ᱥᱟᱱᱛᱟᱲ ᱦᱚᱯᱚᱱ ᱦᱚᱸ ᱠᱷᱮᱞᱳᱸᱰ ᱦᱮᱯᱨᱟᱣ ᱨᱮ ᱫᱟᱣ ᱦᱟᱛᱟᱣ ᱠᱟᱛᱮ ᱥᱚᱢᱟᱡᱽ ᱥᱟᱞᱟᱜ ᱫᱤᱥᱚᱢ ᱨᱮᱭᱟᱜ ᱧᱩᱛᱩᱢ ᱦᱚᱸ ᱢᱟᱲᱟᱝ ᱥᱮᱫ ᱠᱚ ᱤᱫᱤᱭᱮᱫ ᱠᱟᱱᱟ᱾ ᱟᱨ ᱴᱷᱤᱠ ᱚᱱᱠᱟᱱ ᱠᱩᱨᱩᱢᱩᱴᱩ ᱧᱮᱞ ᱧᱟᱢ ᱟᱠᱟᱱᱟ ᱡᱷᱟᱲᱜᱨᱟᱢ ᱨᱤᱱᱤᱡ ᱥᱩᱥᱤᱞᱟ ᱢᱩᱨᱢᱩᱣᱟᱜ᱾ ᱵᱟᱝᱜᱟᱞ ᱯᱚᱱᱚᱛ ᱡᱷᱟᱲᱜᱨᱟᱢ ᱦᱚᱱᱚᱛ ᱨᱮᱭᱟᱜ ᱨᱚᱜᱷᱩᱱᱟᱛᱷᱯᱩᱨ ᱨᱤᱱᱤᱡ ᱥᱩᱥᱤᱞᱟ ᱢᱩᱨᱢᱩ ᱛᱷᱟᱭᱞᱮᱱᱰ ᱨᱮᱭᱟᱜ ᱯᱟᱴᱟᱭᱟ ᱨᱮ ᱦᱩᱭ ᱞᱮᱱ ᱯᱟᱨᱚᱢᱮᱱ 27 ᱥᱮᱯᱴᱮᱢᱵᱚᱨ 2024 ᱨᱮ ᱤᱭᱩᱱᱤᱵᱷᱟᱨᱥᱟᱞ ᱭᱳᱜᱟ ᱥᱯᱳᱨᱴ ᱯᱷᱮᱰᱟᱨᱮᱥᱚᱱ ᱟᱨ ᱱᱚᱣᱟ ᱠᱷᱮᱞᱳᱸᱰ ᱦᱮᱯᱨᱟᱣ ᱨᱮ ᱩᱱᱤ ᱥᱤᱞᱵᱷᱟᱨ ᱢᱮᱰᱮᱞ ᱦᱟᱢᱮᱴ ᱠᱟᱛᱮ ᱡᱤᱛᱠᱟᱹᱨ ᱟᱠᱟᱱᱟᱭ᱾ ᱥᱩᱥᱤᱞᱟ ᱢᱩᱨᱢᱩ ᱫᱚ ᱡᱷᱟᱲᱜᱨᱟᱢ ᱦᱚᱱᱚᱛ ᱨᱮᱭᱟᱜ ᱨᱚᱜᱷᱩᱱᱟᱛᱷᱯᱩᱨ ᱵᱳᱫᱽᱜᱚᱲᱟ ᱟᱛᱳ ᱨᱤᱱᱤᱡ ᱠᱟᱱᱟᱭ᱾ ᱩᱱᱤ ᱟᱡ ᱟᱯᱟᱛᱟᱜ ᱧᱩᱛᱩᱢ, ᱡᱟᱦᱟᱸᱭ ᱫᱚ ᱵᱚᱸᱜᱟ ᱛᱟᱞᱟᱣ ᱠᱟᱱᱟᱭ, ᱞᱟᱠᱷᱟᱱ ᱪᱚᱸᱫᱽᱨᱚ ᱢᱩᱨᱢᱩ ᱠᱟᱱ ᱛᱟᱭᱟ᱾ ᱴᱨᱟᱭᱤᱵᱽ ᱴᱤᱵᱷᱤ ᱥᱟᱞᱟᱜ ᱮᱠᱥᱠᱞᱩᱥᱤᱵᱷ ᱜᱟᱯᱟᱞᱢᱟᱨᱟᱣ ᱨᱮ ᱪᱮᱫ ᱮ ᱞᱟᱹᱭ ᱠᱟᱫᱟᱭ ᱥᱩᱥᱤᱞᱟ ᱢᱩᱨᱢᱩ, ᱟᱸᱡᱚᱢ ᱠᱟᱜ ᱞᱮᱜᱮ ᱵᱚᱱ᱾ ᱴᱨᱟᱭᱤᱵᱽ ᱴᱤᱵᱷᱤ ᱨᱮᱱ ᱥᱟᱱᱟᱢ ᱠᱟᱹᱢᱤᱭᱟᱹ ᱠᱚ ᱥᱟᱶᱛᱮ ᱧᱮᱧᱮᱞᱤᱭᱟᱹ ᱠᱚ ᱡᱚᱛᱚ ᱜᱮ ᱤᱧᱟᱹᱜ ᱯᱟᱦᱴᱟ ᱠᱷᱚᱱ ᱥᱟᱹᱜᱩᱱ ᱡᱚᱦᱟᱨ᱾ ᱟᱹᱵᱤᱱᱟᱜ ᱩᱯᱨᱩᱢ ᱴᱟᱜ ᱠᱟᱹᱡ ᱞᱟᱹᱭ ᱵᱤᱱ᱾ ᱟᱹᱞᱤᱧᱟᱜ ᱧᱩᱛᱩᱢ ᱫᱚ ᱥᱩᱥᱤᱞᱟ ᱢᱩᱨᱢᱩ᱾ ᱛᱮᱦᱮᱧ ᱯᱟᱴᱟᱭᱟ ᱨᱮ ᱟᱹᱵᱤᱱ ᱦᱟᱢᱮᱴ ᱠᱟᱛᱮ ᱦᱮᱡ ᱮᱱᱟ ᱵᱤᱱ, ᱪᱮᱫ ᱞᱮᱠᱟ ᱵᱩᱡᱷᱟᱹᱣ ᱮᱫᱟ ᱵᱤᱱ? ᱟᱹᱰᱤ ᱨᱟᱹᱥᱠᱟᱹ ᱞᱤᱧ ᱵᱩᱡᱷᱟᱹᱣ ᱮᱫᱟ, ᱠᱮᱱᱚ ᱠᱤ ᱟᱵᱚ ᱥᱟᱱᱛᱟᱲ ᱥᱚᱢᱟᱡᱽ ᱠᱷᱚᱱ ᱫᱚ ᱟᱹᱞᱤᱧ ᱮᱠᱞᱟ ᱜᱮᱞᱤᱧ ᱥᱮᱱ ᱞᱮᱱ ᱛᱟᱦᱮᱸᱫ᱾ ᱛᱚ ᱚᱱᱟᱜᱮ ᱟᱹᱰᱤ ᱜᱚᱨᱚᱵᱽ ᱨᱮᱱᱟᱜ ᱠᱟᱛᱷᱟ ᱡᱮ ᱟᱹᱞᱤᱧ ᱦᱚᱸ ᱥᱟᱱᱛᱟᱲ ᱥᱚᱢᱟᱡᱽ ᱤᱫᱤ ᱠᱟᱛᱮ ᱡᱟᱦᱟᱱᱟᱜ ᱞᱤᱧ ᱠᱟᱹᱢᱤ ᱫᱟᱲᱮ ᱠᱟᱣᱫᱟ᱾ ᱚᱱᱟ ᱛᱮᱦᱮᱧ ᱚᱸᱰᱮ ᱠᱷᱚᱱ ᱪᱮᱫ ᱤᱵᱷᱮᱱᱴ ᱨᱮ ᱟᱹᱵᱤᱱ ᱪᱟᱞᱟᱣ ᱞᱮᱱ ᱛᱟᱦᱮᱸᱫ ᱟᱹᱵᱤᱱ? ᱚᱱᱟ ᱫᱚ UYSF ᱨᱮᱱᱟᱜ ᱡᱳᱜᱟ ᱯᱷᱮᱰᱟᱨᱮᱥᱚᱱ ᱨᱮ ᱡᱳᱜᱟ ᱠᱚᱢᱯᱤᱴᱤᱥᱚᱱ ᱡᱟᱦᱟᱸ ᱦᱩᱭ ᱞᱮᱱ ᱛᱟᱞᱮᱭᱟ ᱤᱱᱴᱟᱨᱱᱮᱥᱱᱟᱞ, ᱚᱸᱰᱮ 51 ᱠᱷᱚᱱ 55 ᱡᱟᱦᱟᱸ ᱮᱡᱽ ᱜᱨᱩᱯ ᱨᱮ ᱛᱟᱦᱮᱸ ᱞᱮᱱ ᱛᱟᱞᱮᱭᱟ ᱠᱚᱢᱯᱤᱴᱤᱥᱚᱱ, ᱚᱸᱰᱮᱧ ᱯᱟᱨᱴᱤᱥᱤᱯᱮᱴ ᱞᱮᱫ ᱛᱟᱦᱮᱸᱫ᱾ ᱚᱸᱰᱮ ᱠᱷᱚᱱ ᱪᱮᱫ ᱪᱮᱫ ᱥᱤᱨᱯᱟᱹ ᱧᱟᱢ ᱟᱠᱟᱫ ᱵᱤᱱ? ᱚᱸᱰᱮ ᱫᱚ ᱥᱮᱠᱮᱱᱰ ᱟᱠᱟᱱᱟᱞᱤᱧ ᱟᱨᱠᱤ᱾ ᱥᱤᱞᱵᱷᱟᱨ, ᱨᱩᱯᱟᱹ ᱨᱮᱱᱟᱜ ᱢᱮᱰᱮᱞ ᱞᱤᱧ ᱧᱟᱢ ᱟᱠᱟᱫᱟ, ᱥᱟᱶᱛᱮ ᱴᱨᱚᱯᱷᱤ ᱞᱤᱧ ᱧᱟᱢ ᱟᱠᱟᱫᱟ᱾ ᱛᱮᱦᱮᱧ ᱱᱚᱣᱟ ᱡᱟᱭᱜᱟ ᱨᱮ ᱟᱹᱵᱤᱱ ᱥᱮᱴᱮᱨ ᱞᱟᱹᱜᱤᱫ ᱚᱠᱚᱭᱟᱜ ᱚᱵᱚᱫᱟᱱ ᱥᱮ ᱪᱮᱫ ᱞᱮᱠᱟᱛᱮ ᱥᱮᱴᱮᱨ ᱟᱠᱟᱫᱟ, ᱚᱱᱟ ᱨᱮᱱᱟᱜ ᱱᱟᱜᱟᱢ ᱡᱩᱫᱤ ᱠᱟᱹᱡ ᱞᱟᱹᱭ ᱟᱹᱵᱤᱱ᱾ ᱱᱚᱣᱟ ᱫᱚ ᱢᱤᱫᱴᱟᱝ ᱠᱟᱹᱦᱱᱤ ᱞᱮᱠᱟ ᱢᱮᱱᱟᱜᱼᱟ ᱟᱹᱞᱤᱧᱟᱜ ᱡᱤᱵᱚᱱ ᱨᱮ᱾ 2019 ᱨᱮ ᱦᱚᱴᱟᱛ ᱜᱮ ᱟᱹᱞᱤᱧᱤᱡ ᱚᱲᱟᱜ ᱜᱚᱢᱠᱮ ᱵᱚᱸᱜᱟ ᱛᱟᱞᱟᱭᱮᱱᱟᱭ᱾ ᱥᱟᱶᱛᱮ ᱢᱟᱱᱮ ᱱᱩᱱᱟᱹᱜ ᱵᱤᱯᱚᱫ ᱨᱮᱞᱮ ᱯᱟᱲᱟᱣ ᱮᱱᱟ, ᱠᱮᱱᱚ ᱠᱤ ᱪᱮᱫ ᱤᱧ ᱪᱤᱠᱟᱹᱭᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱠᱞᱟ ᱩᱛᱟᱹᱨ ᱮᱱᱟᱹᱧ ᱮᱠᱫᱚᱢ᱾ ᱵᱟᱹᱵᱩ ᱛᱟᱠᱚ ᱢᱟᱹᱭ ᱛᱟᱠᱚ ᱡᱚᱛᱚ ᱵᱟᱨᱦᱮ ᱨᱮᱠᱚ ᱛᱟᱦᱮᱱᱟ, ᱛᱟᱦᱞᱮ ᱪᱮᱫ ᱤᱧ ᱪᱤᱠᱟᱹᱭᱟ, ᱥᱚᱢᱚᱭ ᱪᱤᱠᱟᱹᱛᱤᱧ ᱠᱟᱴᱟᱣᱟ? ᱩᱱᱨᱮ ᱤᱧᱤᱡ ᱢᱟᱹᱭ ᱜᱮ ᱵᱮᱥᱤ ᱠᱟᱛᱮ ᱞᱟᱹᱭᱫᱟ, "ᱢᱟ ᱛᱟᱦᱞᱮ ᱱᱚᱰᱮ ᱡᱟᱦᱟᱸ ᱨᱮᱜᱮ ᱵᱷᱚᱨᱛᱤᱜ ᱢᱮ, ᱛᱟᱦᱞᱮ ᱤᱱᱟᱹᱠᱷᱟᱱ ᱠᱟᱹᱴᱤᱡ ᱥᱚᱢᱚᱭ ᱦᱚᱸᱢ ᱧᱟᱢᱟ, ᱢᱟᱭᱤᱱᱰ ᱯᱷᱨᱮᱥ ᱦᱚᱸ ᱦᱩᱭᱩᱜ ᱛᱟᱢᱟ᱾" ᱚᱱᱠᱟ ᱠᱟᱛᱮ ᱡᱳᱨ ᱠᱟᱛᱮ ᱜᱮ ᱢᱟᱹᱭ ᱜᱮ ᱵᱷᱚᱨᱛᱤ ᱞᱤᱫᱤᱧ ᱛᱟᱦᱮᱸᱫ᱾ ᱛᱚ ᱚᱸᱰᱮᱧ ᱠᱞᱟᱥᱮᱫ ᱛᱟᱦᱮᱸᱫ, ᱡᱳᱜᱟ ᱠᱞᱟᱥ ᱨᱮ ᱵᱷᱟᱜᱮᱧ ᱵᱩᱡᱷᱟᱹᱣ ᱠᱮᱜᱼᱟ᱾ ᱛᱟᱦᱞᱮ ᱩᱱ ᱥᱚᱢᱚᱭ ᱟᱨᱚ ᱰᱤᱥᱴᱨᱤᱠᱴ ᱨᱮᱱᱟᱜ ᱠᱚᱢᱯᱤᱴᱤᱥᱚᱱ ᱦᱩᱭᱮᱱ ᱛᱟᱞᱮᱭᱟ, ᱚᱸᱰᱮᱧ ᱠᱳᱣᱟᱞᱤᱯᱷᱟᱭ ᱠᱮᱫᱟ᱾ ᱚᱸᱰᱮ ᱠᱳᱣᱟᱞᱤᱯᱷᱟᱭ ᱠᱟᱛᱮ ᱥᱴᱮᱴ ᱞᱮᱵᱮᱞ ᱤᱧ ᱪᱟᱞᱟᱣ ᱮᱱᱟ, ᱚᱸᱰᱮ ᱠᱳᱣᱟᱞᱤᱯᱷᱟᱭ ᱠᱟᱛᱮ ᱱᱮᱥᱱᱮᱞ ᱤᱧ ᱪᱟᱞᱟᱣ ᱮᱱᱟ, ᱱᱮᱥᱱᱮᱞ ᱠᱟᱛᱮ ᱱᱚᱜᱼᱚᱭ ᱱᱤᱭᱟᱹ ᱱᱤᱛᱚᱜ ᱤᱱᱴᱟᱨᱱᱮᱥᱱᱮᱞ ᱨᱮ ᱥᱮᱱ ᱠᱟᱛᱮ ᱱᱚᱣᱟ ᱤᱵᱷᱮᱱᱴ ᱨᱮ ᱥᱮᱠᱮᱱᱰ ᱫᱷᱟᱯ ᱤᱧ ᱦᱟᱢᱮᱴ ᱟᱠᱟᱫᱟ᱾ ᱡᱷᱟᱲᱜᱨᱟᱢ ᱠᱷᱚᱱ ᱛᱤᱱᱟᱹᱜ ᱦᱚᱲ ᱪᱟᱞᱟᱣ ᱞᱮᱱᱟ? ᱡᱷᱟᱲᱜᱨᱟᱢ ᱠᱷᱚᱱ ᱞᱮ ᱪᱟᱞᱟᱣ ᱞᱮᱱᱟ ᱢᱚᱬᱮ ᱦᱚᱲ᱾ ᱥᱟᱱᱛᱟᱲ ᱫᱚ ᱟᱹᱵᱤᱱ ᱮᱠᱞᱟ? ᱥᱟᱱᱛᱟᱲ ᱫᱚ ᱟᱹᱞᱤᱧ ᱮᱠᱞᱟ ᱜᱮ᱾ ᱠᱮᱱ ᱜᱚᱴᱟ ᱟᱵᱚ ᱤᱱᱰᱤᱭᱟ ᱠᱷᱚᱱ ᱫᱚ ᱤᱧ ᱮᱠᱞᱟ ᱜᱤᱧ ᱪᱟᱞᱟᱣ ᱞᱮᱱᱟ ᱥᱟᱱᱛᱟᱲ᱾ ᱤᱱᱰᱤᱭᱟ? ᱤᱱᱰᱤᱭᱟ ᱠᱷᱚᱱ᱾ ᱟᱹᱰᱤ ᱜᱚᱨᱚᱵᱽ ᱵᱩᱡᱷᱟᱹᱜ ᱠᱟᱱᱟ᱾ ᱦᱮᱸ, ᱜᱚᱨᱚᱵᱽ ᱵᱩᱡᱷᱟᱹᱜ ᱠᱟᱱᱟ, ᱠᱮᱱᱚ ᱠᱤ ᱟᱵᱚ ᱥᱟᱱᱛᱟᱲ ᱦᱚᱯᱚᱱ ᱦᱩᱭ ᱠᱟᱛᱮ ᱤᱧ ᱡᱮ ᱚᱸᱰᱮ ᱥᱮᱱ ᱠᱟᱛᱮ ᱚᱱᱟ ᱤᱵᱷᱮᱱᱴ ᱨᱮ ᱡᱳᱜᱽᱫᱟᱱ ᱠᱟᱛᱮ ᱟᱵᱚ ᱥᱟᱱᱛᱟᱲ ᱦᱚᱯᱚᱱ ᱦᱩᱭ ᱠᱟᱛᱮ ᱡᱮ ᱚᱱᱟ ᱤᱭᱟᱹᱧ ᱦᱟᱢᱮᱴ ᱠᱟᱣᱱᱟ, ᱚᱱᱟ ᱛᱮᱜᱮ ᱟᱹᱰᱤ ᱜᱚᱨᱚᱵᱟᱱ ᱠᱟᱛᱷᱟ᱾ ᱛᱟᱦᱞᱮ ᱫᱤᱥᱚᱢ ᱚᱲᱟᱜ ᱫᱚ ᱚᱠᱟᱨᱮ? ᱟᱞᱮᱭᱟᱜ ᱫᱤᱥᱚᱢ ᱚᱲᱟᱜ ᱫᱚ ᱡᱷᱟᱲᱜᱨᱟᱢ ᱡᱮᱞᱟ ᱞᱟᱞᱜᱚᱲ ᱛᱷᱟᱱᱟ ᱨᱮᱱᱟᱜ ᱠᱟᱴᱟᱯᱟᱲᱤ ᱵᱞᱚᱠ ᱨᱮᱱᱟᱜ ᱵᱟᱸᱫᱽᱜᱚᱲᱟ ᱟᱹᱛᱩ᱾ ᱥᱟᱱᱛᱟᱲ ᱥᱟᱶᱛᱟ ᱨᱮᱱ ᱦᱚᱲ ᱦᱚᱯᱚᱱ ᱠᱚ ᱪᱮᱫ ᱢᱮᱛᱟ ᱠᱚᱣᱟ ᱵᱤᱱ ᱱᱚᱣᱟ ᱵᱮᱯᱟᱨ? ᱟᱹᱞᱤᱧ ᱫᱚ ᱡᱚᱛᱚ ᱛᱤᱨᱞᱟᱹ ᱠᱚ, ᱥᱟᱱᱛᱟᱲ ᱥᱚᱢᱟᱡᱽ ᱫᱚ ᱵᱟᱝ, ᱡᱚᱛᱚ ᱛᱤᱨᱞᱟᱹ ᱠᱚ ᱞᱟᱹᱜᱤᱫ ᱜᱮᱞᱤᱧ ᱞᱟᱹᱭᱫᱟ᱾ ᱠᱮᱱᱚ ᱱᱮᱛᱟᱨ ᱫᱚ ᱟᱹᱰᱤ ᱠᱤᱪᱷᱩ ᱨᱳᱜᱽ ᱠᱚ ᱩᱰᱩᱝ ᱟᱠᱟᱱᱟ, ᱡᱚᱢ ᱧᱩ ᱢᱟ ᱟᱹᱰᱤ ᱠᱤᱪᱷᱩ, ᱢᱟᱱᱮ, ᱡᱚᱛᱚ ᱤᱭᱟᱹ ᱠᱟᱛᱮ ᱜᱮᱵᱚᱱ ᱡᱚᱢ ᱮᱫᱟ, ᱢᱟᱱᱮ, ᱟᱥᱚᱞ ᱡᱤᱱᱤᱥ ᱛᱚ ᱟᱨ ᱵᱟᱵᱚ ᱡᱚᱢ ᱮᱫᱟ, ᱡᱷᱚᱛᱚ ᱛᱚ ᱥᱟᱨ ᱫᱤᱭᱮ ᱥᱚᱵᱽᱡᱤ ᱴᱚᱵᱽᱡᱤ᱾ ᱚᱱᱟᱛᱮ ᱱᱮᱛᱟᱨ ᱢᱟ ᱠᱟᱹᱴᱤᱡ ᱠᱟᱹᱴᱤᱡ ᱜᱤᱫᱽᱨᱟᱹ ᱠᱷᱚᱱ ᱦᱚᱸ ᱜᱚᱱᱴᱷᱮ ᱦᱟᱹᱥᱩ, ᱡᱟᱸᱜᱟ ᱦᱟᱹᱥᱩ, ᱚᱠᱟᱨᱮ ᱥᱩᱜᱟᱨ, ᱯᱮᱥᱟᱨ, ᱦᱤᱱᱟᱹ ᱱᱤᱭᱟᱹ ᱨᱳᱜᱽ ᱟᱡᱟᱨ ᱦᱩᱭᱩᱜ ᱠᱟᱱᱟ᱾ ᱚᱱᱟᱛᱤᱧ ᱞᱟᱹᱭᱟ, ᱡᱷᱚᱛᱚ ᱜᱮ ᱠᱟᱹᱴᱤᱡ ᱡᱳᱜᱟ ᱠᱚᱨᱟᱣ ᱛᱟᱵᱚᱱ ᱯᱮ, ᱠᱟᱹᱴᱤᱡ ᱥᱚᱢᱚᱭ ᱮᱢ ᱯᱮ ᱱᱤᱡᱮ ᱞᱟᱹᱜᱤᱫ᱾ ᱥᱮᱛᱟᱜ ᱠᱤᱝᱵᱟ ᱟᱹᱭᱩᱵ ᱵᱮᱲᱟ ᱢᱤᱫ ᱜᱷᱟᱹᱲᱤ ᱨᱮᱦᱚᱸ ᱡᱳᱜᱟ ᱠᱚᱨᱟᱣ ᱛᱟᱵᱚᱱ ᱯᱮ, ᱵᱷᱟᱜᱮ ᱯᱮ ᱛᱟᱦᱮᱱᱟ᱾ ᱢᱟ ᱮᱱᱠᱷᱟᱱ ᱡᱚᱦᱟᱨ᱾ ᱟᱸᱡᱚᱢ ᱠᱮᱫᱟ ᱵᱚ, ᱥᱟᱶᱛᱮ ᱧᱮᱞ ᱠᱮᱫᱟ ᱵᱚ᱾ ᱢᱤᱫ ᱜᱷᱚᱴᱚᱱᱟ ᱨᱮᱱᱟᱜ ᱥᱟᱹᱠᱷᱤ ᱠᱟᱛᱮᱫ ᱜᱮ ᱛᱮᱦᱮᱧ ᱡᱳᱜᱟ ᱨᱮ ᱥᱮᱞᱮᱫ ᱞᱮᱱ ᱛᱟᱦᱮᱸᱫ᱾ ᱟᱨ ᱚᱱᱟ ᱥᱮᱞᱮᱫ ᱠᱷᱚᱱ ᱜᱮ ᱛᱮᱦᱮᱧ ᱯᱟᱴᱟᱭᱟ ᱨᱮ ᱫᱚᱥᱟᱨ ᱥᱤᱨᱯᱟᱹ ᱦᱟᱢᱮᱴ ᱠᱟᱛᱮᱫ ᱥᱚᱦᱚᱨ ᱮᱱᱟᱭ᱾ ᱠᱷᱟᱹᱞᱤ ᱥᱟᱱᱛᱟᱲ ᱥᱩᱢᱩᱝ ᱫᱚ ᱵᱟᱝᱟ, ᱛᱮᱦᱮᱧ ᱫᱤᱥᱚᱢ ᱡᱟᱭᱜᱟ ᱨᱮ ᱢᱤᱫᱴᱤᱡ ᱧᱩᱛᱩᱢᱮ ᱦᱟᱢᱮᱴ ᱠᱟᱫᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ ᱵᱟᱝᱞᱟ᱾